ᱢᱚᱭᱞᱟ ᱰᱷᱮᱨ ᱦᱩᱭᱱᱟ᱾ ᱦᱟᱹᱱᱤ ᱧᱩᱨᱮᱱᱟᱭ᱾ ᱵᱟᱝ ᱜᱮ, ᱟᱨ ᱛᱤᱱᱟᱹᱜ ᱰᱷᱮᱨ ᱵᱤᱞᱟᱹᱛᱤ ᱠᱚ ᱦᱩᱭᱱᱟ᱾ ᱟᱪᱪᱷᱟ, ᱥᱮᱛᱟᱜ ᱥᱮᱛᱟᱜ ᱨᱮ ᱦᱚᱭ ᱦᱮᱡ ᱮᱱᱟ᱾ ᱮᱠᱫᱚᱢ ᱛᱟᱡᱟ ᱛᱟᱡᱟ ᱥᱚᱵᱽᱡᱤ ᱦᱚᱭ᱾ ᱡᱚᱦᱟᱨ ᱜᱮ ᱥᱟᱱᱟᱢ ᱠᱚᱜᱮ ᱥᱮᱛᱟᱜ ᱥᱮᱛᱟᱜ ᱨᱮ᱾ ᱟᱨ ᱱᱤᱛᱚᱜ ᱤᱧ ᱨᱮᱰᱤ ᱟᱠᱟᱱᱟᱹᱧ ᱟᱲᱟᱜ ᱥᱤᱫ ᱪᱟᱞᱟᱜ ᱞᱟᱹᱜᱤᱫ᱾ ᱮᱱᱟ ᱵᱟᱵᱚ ᱥᱤᱫᱷᱟᱹ ᱪᱷᱟᱫᱽ᱾ ओ देखो, चले गए इसके बाबे। हाँ, पहले में ऑर्डर। ᱥᱠᱩᱞ ᱪᱮᱫᱟᱜ ᱵᱟᱢ ᱪᱟᱞᱟᱣ ᱠᱟᱱᱟ? ᱦᱮᱸ? ᱥᱠᱩᱞ ᱪᱮᱫᱟᱜ ᱵᱟᱢ ᱪᱟᱞᱟᱣ ᱠᱟᱱᱟ? ᱞᱟᱹᱭ ᱢᱮ᱾ ᱥᱚᱱᱚ ᱛᱟᱞᱮ ᱦᱮᱡ ᱮᱱᱟ ᱠᱮᱢᱨᱟ ᱥᱟᱵ ᱞᱟᱹᱜᱤᱫ, ᱪᱤᱠᱟᱹᱭᱟᱢ? ᱟᱨ ᱱᱚᱜᱼᱚᱭ ᱟᱭ ᱱᱚᱛᱮ ᱨᱮ ᱫᱟᱠᱟ ᱪᱚᱸᱫᱟ ᱟᱠᱟᱫ, ᱛᱚ ᱟᱹᱰᱤ ᱱᱟᱨᱵᱷᱟᱥ ᱨᱮ ᱠᱟᱹᱴᱤᱡ ᱧᱮᱞᱚᱜ ᱠᱟᱱᱟᱭ᱾ ᱟᱨ ᱢᱤᱫᱴᱤᱡ ᱠᱟᱛᱷᱟ, ᱤᱧ ᱵᱷᱤᱰᱤᱭᱳ ᱨᱮ ᱟᱹᱰᱤ ᱫᱤᱱ ᱯᱚᱨᱮ ᱦᱤᱡᱩᱜ ᱠᱟᱹᱱᱟᱹᱧ, ᱱᱚᱝᱠᱟ ᱜᱮ ᱥᱚᱢᱚᱭ ᱠᱚ ᱵᱟᱹᱧ ᱧᱟᱢᱮᱫᱼᱟ, ᱛᱚ ᱚᱱᱟ ᱞᱟᱹᱜᱤᱫ ᱵᱷᱤᱰᱤᱭᱳ ᱠᱚ ᱵᱟᱝ ᱠᱚᱨᱟᱣ ᱦᱩᱭᱩᱜ ᱠᱟᱱᱟ᱾ ᱛᱚ ᱟᱨ ᱱᱚᱛᱮ ᱨᱮ हम एक ठो तोड़ देंगे। रुको, एक मिनट, हम एक ठो तोड़ दें। ᱟᱨ ᱱᱚᱛᱮ ᱨᱮ ᱵᱤᱞᱟᱹᱛᱤ ᱵᱤᱞᱤ ᱟᱠᱟᱱᱟ, ᱯᱮ ᱧᱮᱞ ᱫᱟᱲᱮᱭᱟᱜ ᱠᱟᱱᱟ ᱯᱮ, ᱟᱹᱰᱤ ᱪᱮᱦᱨᱟ᱾ ᱱᱚᱜᱼᱚᱭ ᱛᱚ ᱱᱚᱣᱟ ᱜᱮ ᱱᱚᱜᱼᱚᱭ ᱵᱤᱞᱤ ᱵᱤᱞᱤ, ᱵᱤᱞᱤ ᱵᱤᱞᱤ ᱵᱤᱞᱟᱹᱛᱤ ᱱᱚᱛᱮ ᱨᱮ ᱵᱟᱨᱭᱟ ᱜᱮ ᱵᱟᱹᱞᱴᱤᱱ ᱨᱮ ᱟᱲᱟᱜ ᱫᱚ ᱛᱤᱭᱳᱜ ᱦᱩᱭ ᱠᱮᱜᱼᱟ᱾ ᱱᱤᱛᱚᱜ ᱵᱤᱞᱟᱹᱛᱤ ᱜᱮ ᱯᱟᱠᱚᱴ ᱯᱟᱠᱚᱴ ᱟᱠᱟᱱᱟ ᱵᱷᱟᱹᱭ᱾ ᱟᱨ ᱟᱹᱰᱤ ᱜᱟᱱ ᱱᱚᱛᱮ ᱨᱮ ᱵᱤᱞᱟᱹᱛᱤ ᱫᱟᱨᱮ ᱢᱮᱱᱟᱜᱼᱟ᱾ ᱵᱟᱹᱵᱩ ᱫᱚ ᱟᱡ ᱛᱟᱞᱮ ᱵᱟᱭ ᱛᱤᱭᱳᱜ ᱦᱚᱪᱚ ᱟᱫᱟ, ᱚᱱᱟ ᱟᱹᱲᱤᱥᱚᱜ ᱠᱟᱱᱟ᱾ ᱟᱨ ᱱᱚᱛᱮ ᱨᱮ ᱟᱲᱟᱜ ᱢᱤᱫᱴᱤᱡ ᱱᱚᱜᱼᱚᱭ, ᱱᱚᱣᱟ ᱫᱚ ᱜᱟᱹᱫᱷᱟᱹᱨᱤ ᱟᱲᱟᱜ ᱠᱟᱱᱟ᱾ ᱟᱨ ᱤᱧ ᱢᱟ ᱟᱲᱟᱜ ᱢᱟ ᱵᱟᱹᱧ ᱧᱟᱢᱮᱜᱼᱟ᱾ ᱟᱪᱪᱷᱟ, ᱫᱩ ᱟᱢ ᱟᱲᱟᱜ ᱛᱤᱭᱳᱜ ᱢᱮ, ᱫᱩ᱾ ᱫᱩ᱾ ᱫᱩ, ᱱᱚᱣᱟ ᱟᱲᱟᱜ ᱵᱟᱹᱧ ᱧᱟᱢᱟ, ᱚᱱᱟ ᱫᱚ ᱟᱲᱟᱜ ᱠᱟᱱᱟ᱾ ᱛᱚᱵᱮ, ᱦᱳᱭ, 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 ᱩᱱᱤ ᱛᱤᱭᱳᱜ ᱢᱮ᱾ ᱞᱟᱛᱟᱨ ᱧᱚᱜ ᱨᱮ, ᱞᱟᱛᱟᱨ ᱧᱚᱜ ᱨᱮ, ᱞᱟᱛᱟᱨ ᱧᱚᱜ ᱨᱮ᱾ ᱦᱚᱸ, ᱚᱸᱰᱮ ᱯᱮᱴᱮᱡ ᱢᱮ᱾ ᱚ, ᱯᱩᱨᱟᱹ ᱞᱟᱛᱟᱨ ᱨᱮ ᱰᱤᱜᱩ ᱠᱮᱜᱼᱟᱭ᱾ ᱞᱮ, ᱫᱮ ᱱᱚᱰᱮ ᱫᱚᱦᱚᱭ ᱢᱮ᱾ ᱦᱚᱸ, ᱫᱮᱞᱟ ᱛᱤᱭᱳᱜ ᱠᱮᱫᱮᱭᱟ᱾ ᱟᱹᱲᱤᱥᱚᱜ ᱠᱟᱱᱟ, ᱟᱡ ᱵᱟᱹᱧ ᱛᱤᱭᱳᱜ ᱦᱚᱪᱚᱣᱟᱭ ᱠᱟᱱ ᱫᱚ᱾ ᱦᱚᱸ, ᱛᱤᱭᱳᱜ ᱢᱮ᱾ ᱜᱚᱫᱮ ᱢᱮ, ᱥᱮ ᱪᱮᱫ ᱠᱚ ᱢᱮᱱᱟ, ᱴᱮᱸᱜᱚᱡ ᱢᱮ᱾ ᱦᱳ ᱜᱮᱭᱟ᱾ ᱦᱚᱸ, ᱟᱹᱰᱤ ᱰᱷᱮᱨ ᱛᱤᱭᱳᱜ ᱠᱮᱫ ᱫᱮᱞᱟ, ᱵᱟᱢ ᱛᱤᱭᱳᱜ ᱵᱟᱭ ᱜᱟᱱᱚᱜᱼᱟ ᱵᱷᱟᱹᱭ᱾ ᱴᱮᱸᱜᱚᱡ ᱛᱟᱹᱞᱤᱧ ᱵᱟᱭ᱾ ᱪᱚᱞᱚ, ᱟᱨ ᱱᱤᱛᱚᱜ ᱞᱤᱧ ᱥᱤᱫ ᱞᱮᱜᱮ ᱟᱲᱟᱜ ᱠᱚ, ᱦᱮᱸ ᱥᱮ᱾ ᱟᱹᱰᱤ ᱥᱚᱠᱛᱚ ᱢᱮᱱᱟᱜ ᱜᱮ ᱱᱚᱛᱮ, ᱧᱮᱞ ᱫᱟᱲᱮᱭᱟᱜ ᱠᱟᱱᱟ ᱯᱮ ᱯᱩᱨᱟᱹ᱾ ᱟᱨ ᱱᱚᱣᱟ ᱪᱮᱫ ᱠᱚ ᱢᱮᱱᱟ, हम भी तोड़ दिए। ᱴᱷᱤᱠ ᱜᱮᱭᱟ, ᱫᱚᱦᱚᱭ ᱢᱮ᱾ ᱱᱚᱣᱟ ᱜᱟᱹᱨᱩᱱᱰᱤ ᱯᱩᱨᱟᱹ ᱢᱮᱱᱟᱜᱼᱟ ᱱᱚᱛᱮ ᱨᱮ, ᱵᱤᱞᱟᱹᱛᱤ ᱯᱩᱨᱟᱹ ᱢᱮᱱᱟᱜᱼᱟ ᱟᱹᱰᱤ ᱜᱟᱱ᱾ ᱱᱚᱣᱟ ᱠᱚᱫᱚ ᱟᱨ ᱵᱟᱝ ᱨᱚᱦᱚᱭ ᱟᱠᱟᱱ ᱨᱚᱦᱚᱭ ᱠᱚᱫᱚ᱾ ᱱᱚᱣᱟ ᱠᱚᱫᱚ ᱡᱟᱦᱟᱸ ᱥᱟᱨᱮᱡᱚᱜᱼᱟ, ᱡᱟᱦᱟᱸ ᱥᱮᱭᱟᱜᱼᱟ ᱥᱮ, ᱚᱱᱟ ᱠᱚᱞᱮ ᱱᱚᱛᱮ ᱞᱮ ᱪᱟᱯᱟᱫ ᱜᱤᱰᱤ ᱠᱟᱜᱼᱟ, ᱛᱚ ᱚᱱᱟ ᱠᱚᱜᱮ ᱫᱟᱨᱮ ᱟᱠᱟᱱᱟ ᱱᱚᱛᱮ ᱨᱮ ᱜᱚᱴᱟ ᱚᱱᱠᱟᱛᱮ ᱵᱤᱞᱟᱹᱛᱤ ᱱᱚᱛᱮ ᱨᱮ᱾ ᱟᱨ ᱱᱚᱰᱮ ᱜᱮ ᱟᱹᱰᱤ ᱜᱟᱱ ᱵᱮᱸᱜᱟᱲ ᱠᱚ ᱛᱟᱦᱮᱸ ᱠᱟᱱᱟ ᱥᱮ᱾ ᱟᱨ ᱵᱟᱹᱵᱩ ᱛᱟᱞᱮ ᱚᱱᱛᱮ ᱨᱮ ᱟᱲᱟᱜ ᱮ ᱛᱤᱭᱳᱜ ᱮᱫᱟ᱾ ᱦᱳᱭ, ᱱᱤᱛ ᱨᱮ᱾ ᱥᱤᱫᱮᱜᱼᱟᱭ, ᱛᱤᱭᱳᱜ ᱫᱚ ᱵᱟᱝ, ᱥᱤᱫᱮᱜᱼᱟᱭ᱾ ᱪᱮᱫ ᱞᱮᱠᱟ ᱞᱤᱧ ᱨᱚᱲ ᱠᱟᱱᱟ ᱥᱟᱱᱛᱟᱲ ᱛᱮ? ᱤᱧ ᱦᱚᱸ ᱵᱟᱹᱧ ᱜᱟᱱᱮᱜᱼᱟ ᱨᱚᱲ, ᱦᱮᱸ ᱥᱮ? देखिए गाइस, हम तोड़ रहे हैं। हम तोड़ रहे ᱛᱤᱭᱳᱜ᱾ सब्जी। ᱥᱤᱫᱮᱜ ᱟᱹᱧ ᱢᱮᱱ ᱢᱮ, ᱥᱤᱫᱮᱜ ᱟᱹᱧ᱾ ᱥᱤᱫᱮᱜ᱾ ᱪᱮᱫ ᱮᱢ ᱥᱤᱫᱮᱜᱼᱟ? ᱟᱲᱟᱜ᱾ ᱟᱲᱟᱜ᱾ ᱵᱟᱲᱟᱭ ᱜᱮᱭᱟ ᱥᱟᱱᱛᱟᱲ ᱨᱚᱲ ᱛᱟᱞᱮ ᱵᱟᱹᱵᱩ᱾ हम सीखते हैं। ᱟᱨ ᱟᱞᱮᱭᱟᱜ ᱱᱚᱰᱮ ᱜᱮ ᱛᱟᱞᱮ ᱩᱱᱟᱹᱜ ᱟᱲᱟᱜ, ᱮᱴᱟᱜ ᱨᱮ ᱟᱲᱟᱜ ᱥᱤᱫ ᱠᱚ ᱵᱟᱝ ᱪᱟᱞᱟᱣ ᱦᱩᱭ ᱟᱞᱮ, ᱵᱟᱪᱮ ᱵᱟᱹᱵᱩ? ᱟᱫᱚ ᱫᱩᱣᱟᱹᱨ ᱯᱷᱮᱰ ᱨᱮᱜᱮ ᱛᱟᱞᱮ ᱛᱤᱱᱟᱹᱜ ᱟᱲᱟᱜ, ᱧᱮᱞ ᱫᱟᱲᱮᱭᱟᱜ ᱠᱟᱱᱟ ᱯᱮ, ᱡᱚᱢ ᱜᱮ ᱵᱟᱞᱮ ᱫᱟᱲᱮᱭᱟᱜᱼᱟ᱾ ᱦᱩᱭᱱᱟ, ᱟᱹᱰᱤ ᱰᱷᱮᱨ ᱦᱩᱭᱱᱟ, ᱱᱚᱣᱟ ᱨᱮ ᱟᱨ ᱠᱟᱹᱴᱤᱡ ᱢᱮᱥᱟᱭᱟ᱾ ᱛᱟᱲᱟᱢ ᱢᱮ᱾ ᱵᱟᱹᱵᱩ ᱴᱟᱢᱟᱴᱟᱨ ᱮ ᱛᱤᱭᱳᱜᱮᱜᱼᱟ, ᱵᱤᱞᱟᱹᱛᱤ ᱛᱤᱭᱳᱜᱮᱜᱼᱟ ᱱᱮᱛᱟᱨ ᱨᱮ᱾ ᱜᱚᱫᱮᱜᱼᱟ ᱵᱤᱞᱟᱹᱛᱤ᱾ ᱜᱚᱫ ᱠᱮᱫᱟ᱾ ᱦᱮᱸ, ᱦᱮᱸ, ᱱᱚᱜᱼᱚᱭ ᱛᱟᱹᱨᱤᱡ᱾ ᱚᱠᱟᱭᱮᱱᱟ ᱵᱤᱞᱟᱹᱛᱤ? ᱱᱚᱜᱼᱚᱭ᱾ ᱠᱩᱥᱤᱭᱮᱱᱟᱭ ᱫᱚᱢᱮ ᱥᱚᱠᱛᱚ᱾ ᱧᱟᱢ ᱠᱮᱜᱼᱟᱭ᱾ ᱪᱚᱞᱚ, ᱩᱱᱤ ᱦᱚᱸ ᱜᱚᱫᱮ ᱢᱮ᱾ इतना बड़ा बिलाती है क्या? ᱵᱟᱨᱭᱟ ᱛᱤ ᱛᱮ ᱛᱤᱭᱳᱜᱟ, ᱢᱤᱫ ᱛᱤ ᱛᱮᱫᱚ ᱵᱟᱝ ᱛᱤᱭᱳᱜ ᱫᱟᱲᱮᱭᱟᱜ ᱠᱟᱱᱟᱭ᱾ ये देखो। ᱮ ᱫᱮᱠᱷᱚ᱾ ᱦᱩᱭᱱᱟ᱾ ᱢᱟᱨᱟᱜ ᱚᱠᱚᱡᱟᱜ ᱛᱟᱞᱮ᱾ ᱧᱮᱞᱟᱢ᱾ ᱚᱠᱟᱭᱱᱟᱭ ᱵᱤᱞᱤ, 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 ᱵᱤᱞᱤ ᱱᱩᱜᱼᱩᱭ ᱫᱚ᱾ ᱵᱤᱞᱤ, ᱵᱤᱞᱤ᱾ ᱦᱮ᱾ ᱦᱩᱭᱱᱟ, ᱪᱟᱵᱟᱭᱮᱱᱟ᱾ ᱪᱟᱵᱟᱭᱮᱱᱟ᱾ ᱟᱪᱪᱷᱟ, ᱩᱱᱤ ᱢᱟ ᱛᱤᱭᱳᱜ ᱢᱮ, ᱛᱤᱭᱳᱜ ᱢᱟ᱾ ᱛᱤᱭᱳᱜ ᱢᱮ᱾ ᱱᱚᱣᱟ ᱴᱟᱢᱟᱴᱟᱨ᱾ ᱛᱤᱭᱳᱜ ᱢᱮ᱾ ᱪᱤᱴᱤ ᱜᱷᱚᱵᱟ ᱠᱟᱱᱟ᱾ ᱟᱨᱮ ᱛᱤᱭᱳᱜ ᱢᱮ᱾ ᱪᱤᱠᱟᱹᱭᱮᱱᱟ? ᱵᱟᱭ ᱛᱤᱭᱳᱜ ᱞᱮᱫᱮᱭᱟ᱾ ᱜᱷᱚᱵᱟ ᱠᱟᱨ ᱫᱤᱭᱟ ᱪᱤᱴᱤ ᱫᱚ᱾ ᱟᱹᱜᱩᱭ ᱢᱮ, ᱩᱛᱩ ᱜᱟᱱᱚᱜᱼᱟ ᱩᱱᱤ, ᱛᱤᱭᱳᱜ ᱢᱮ᱾ ᱟᱹᱞᱤᱧ ᱨᱟᱠᱟᱵ ᱮᱱᱟᱭ᱾ ᱦᱮᱸ᱾ ᱟᱨ ᱚᱲᱟᱜ ᱯᱷᱮᱰ ᱱᱤᱛᱚᱜ ᱨᱟᱠᱟᱵ ᱤᱧ ᱵᱟᱹᱧ᱾ ᱟᱨ ᱛᱤᱱᱟᱹᱜ ᱰᱷᱮᱨ ᱦᱩᱭᱱᱟ? ᱦᱟᱹᱱᱤ ᱧᱩᱨ ᱮᱱᱟᱭ᱾ ᱵᱟᱝ ᱜᱮ, ᱟᱨ ᱛᱤᱱᱟᱹᱜ ᱰᱷᱮᱨ ᱵᱤᱞᱟᱹᱛᱤ ᱠᱚ ᱦᱩᱭᱱᱟ᱾ ᱟᱪᱪᱷᱟ, ᱥᱮᱛᱟᱜ ᱥᱮᱛᱟᱜ ᱨᱚᱦᱚᱭ ᱦᱮᱡ ᱮᱱᱟ᱾ ᱮᱠᱫᱚᱢ ᱛᱟᱡᱟ ᱛᱟᱡᱟ ᱥᱚᱵᱽᱡᱤ ᱨᱚᱦᱚᱭ᱾ ᱵᱤᱞᱟᱹᱛᱤ ᱛᱟᱞᱮ᱾ ᱱᱚᱣᱟ ᱠᱚ ᱱᱤᱛᱚᱜ ᱟᱹᱨᱩᱵ ᱦᱩᱭᱩᱜᱼᱟ᱾ दोनों अंदर में, अंदर में इदी ᱢᱮ᱾ मैं लेके जा रहा हूँ, ये देखो, लाल टमाटर। ᱦᱳᱭ, ᱢᱤᱫᱴᱤᱡ ᱫᱚ, ᱟᱨ ᱢᱤᱫᱴᱤᱡ ᱵᱷᱤᱛᱤᱨ ᱨᱮ ᱛᱟᱦᱮᱸ ᱠᱟᱱᱟᱭ᱾ ᱟᱨ ᱱᱚᱛᱮ ᱨᱮ ᱩᱛᱩ ᱢᱟᱛᱤᱧ ᱤᱥᱤᱱᱚᱜ ᱠᱟᱱ ᱜᱮᱭᱟ ᱥᱮ, ᱱᱚᱜᱼᱚᱭ ᱱᱤᱛᱚᱜ ᱫᱟᱜ ᱤᱧ ᱫᱩᱞ ᱠᱮᱜᱼᱟ᱾ ᱨᱟᱥᱮ ᱤᱧ ᱵᱟᱹᱭ ᱟᱹᱰᱤ ᱪᱮᱦᱨᱟ᱾ ᱯᱮᱲᱟ ᱫᱟᱠᱟ ᱥᱟᱞᱟᱜ ᱥᱮ, ᱮᱱᱠᱷᱟᱱ ᱫᱚ ᱨᱟᱥᱮ ᱨᱟᱥᱮ ᱜᱮ, ᱦᱟᱞᱠᱟ ᱦᱟᱞᱠᱟ ᱨᱟᱥᱮ, ᱨᱟᱥᱮ ᱧᱚᱜ ᱤᱧ᱾ ᱱᱚᱛᱮ ᱨᱮ ᱟᱲᱟᱜ ᱱᱚᱜᱼᱚᱭ ᱟᱹᱨᱩᱵ ᱠᱟᱛᱮ ᱫᱚᱦᱚ ᱠᱤᱧ, ᱜᱮᱫ ᱠᱤᱧ, ᱟᱹᱨᱩᱵ ᱠᱤᱧ, ᱵᱟᱨ ᱯᱮ ᱫᱷᱟᱣ ᱫᱟᱜ ᱟᱹᱨᱩᱵ ᱠᱚ, ᱵᱟᱹᱞᱩ ᱠᱚᱫᱚ ᱵᱟᱹᱱᱩᱜ ᱟᱱᱟ ᱥᱮ᱾ ᱟᱨ ᱱᱚᱛᱮ ᱨᱮ ᱨᱩᱴᱤ ᱟᱴᱟ ᱥᱤᱯᱤ ᱠᱟᱛᱮ ᱫᱚᱦᱚ ᱠᱟᱹᱫᱟᱹᱧ, ᱵᱮᱱᱟᱣᱟᱹᱧ᱾ ᱟᱨ ᱱᱚᱛᱮ ᱨᱮ ᱱᱚᱣᱟ ᱰᱟᱥᱴᱟᱨ ᱤᱧ ᱮᱢᱮᱜᱼᱟ, ᱟᱨ ᱵᱟᱝᱠᱷᱟᱱ ᱥᱮ ᱯᱩᱨᱟᱹ ᱪᱮᱫ ᱞᱟᱹᱭᱟᱠᱚ ᱞᱚᱦᱚᱫᱚᱜᱼᱟ ᱱᱚᱣᱟ ᱵᱷᱟᱵᱽ ᱛᱮ ᱯᱩᱨᱟᱹ ᱤᱭᱟᱹᱜ ᱠᱟᱱᱟ, ᱚᱱᱟ ᱞᱟᱹᱜᱤᱫ ᱰᱟᱥᱴᱟᱨ ᱮᱢ᱾ ᱟᱨ ᱱᱤᱛᱚᱜ ᱟᱲᱟᱜ ᱤᱧ ᱪᱚᱸᱫᱟᱭ ᱞᱟᱹᱜᱤᱫ ᱦᱩᱭ ᱠᱮᱜᱼᱟᱹᱧ, ᱚᱱᱟ ᱩᱛᱩ ᱦᱮᱸ ᱥᱮ᱾ ᱩᱛᱩᱭᱮᱫᱼᱟ ᱥᱮ, ᱟᱨ ᱚᱵᱷᱟᱵᱽ ᱫᱚᱞᱮ ᱚᱵᱷᱟᱵᱽ ᱜᱮᱭᱟ ᱯᱩᱭᱥᱟᱹ ᱴᱟᱠᱟ ᱛᱮ᱾ ᱛᱚ ᱢᱮᱱᱟᱹᱧ ᱡᱚᱢ ᱧᱩ ᱫᱚ ᱠᱟᱹᱴᱤᱡ ᱵᱮᱥ ᱵᱮᱥ ᱜᱮ ᱡᱚᱢ ᱧᱩᱭ ᱢᱮ ᱥᱮ᱾ ᱟᱨ ᱵᱟᱝᱠᱷᱟᱱ ᱦᱚᱲᱢᱚ ᱵᱟᱝ ᱵᱮᱥᱟ᱾ ᱟᱨ ᱯᱩᱭᱥᱟᱹ ᱴᱟᱠᱟ ᱠᱤᱥᱟᱹᱬ ᱦᱚᱲ ᱧᱮᱞ ᱠᱚᱢᱮ, ᱟᱹᱰᱤ ᱡᱟᱦᱟᱸ ᱞᱮᱠᱟ ᱠᱚ ᱡᱚᱢᱟ, ᱟᱞᱮ ᱫᱚ ᱩᱱᱟᱹᱜ ᱫᱚ ᱵᱟᱞᱮ ᱠᱤᱥᱟᱹᱬᱟ᱾ ᱛᱚ ᱡᱚᱢ ᱧᱩ ᱫᱚ ᱵᱮᱥ ᱵᱮᱥ ᱜᱮ ᱡᱚᱢ ᱧᱩ᱾ ᱟᱪᱪᱷᱟ, ᱱᱤᱛᱚᱜ ᱱᱚᱣᱟ ᱵᱮᱱᱟᱣ ᱞᱟᱹᱜᱤᱫ ᱟᱨ ᱩᱥᱠᱮ ᱵᱟᱫ ᱠᱟᱹᱢᱤ ᱟᱹᱰᱤ ᱜᱟᱱ ᱛᱤᱧ ᱢᱮᱱᱟᱜᱼᱟ ᱥᱮ᱾ ᱟᱨ ᱥᱤᱫᱷᱟᱹ ᱱᱚᱜᱼᱚᱭ ᱱᱤᱛᱚᱜ ᱩᱢ ᱵᱟᱲᱟ ᱠᱟᱛᱮ ᱩᱛᱟᱹᱨ ᱵᱞᱚᱜ ᱵᱷᱤᱰᱤᱭᱳ ᱥᱴᱟᱨᱴ ᱤᱧ᱾ ᱟᱨ ᱱᱤᱛᱚᱜ ᱫᱟᱠᱟ ᱡᱚᱢᱮᱫ ᱩᱛᱟᱹᱨ ᱤᱧ ᱥᱮ, ᱟᱨ ᱤᱱᱟᱹ ᱱᱟᱥᱛᱟ ᱜᱮ ᱦᱩᱭᱱᱟ, ᱱᱟᱥᱛᱟ ᱠᱟᱛᱮ ᱟᱨ ᱥᱮ ᱪᱟᱞᱟᱣ ᱦᱩᱭ ᱞᱮᱱᱟ, ᱛᱚ ᱚᱱᱛᱮ ᱠᱷᱚᱱ ᱦᱮᱡ ᱠᱟᱛᱮᱫ ᱟᱨ ᱱᱤᱛᱚᱜ ᱤᱧ ᱫᱟᱠᱟᱧ ᱡᱚᱢᱮᱫᱼᱟ, ᱦᱮᱸ ᱥᱮ᱾ ᱟᱨ ᱪᱚᱞᱚ ᱱᱤᱛᱚᱜ ᱫᱚᱧ ᱡᱚᱢ ᱞᱮᱜᱮ, ᱦᱮᱸ ᱥᱮ᱾ ᱟᱨ ᱵᱮᱥᱤ ᱵᱟᱵᱚᱱ ᱡᱚᱢ, ᱨᱮᱸᱜᱮᱡ ᱤᱧ ᱠᱟᱱᱟ ᱵᱷᱟᱹᱭ ᱮᱱᱟᱝ ᱠᱷᱚᱱᱟᱜ᱾ ᱪᱮᱫ ᱠᱟᱱᱟᱢ ᱵᱟᱸᱫᱚᱨ ᱞᱮᱠᱟ? बाय। हम पानी पीने जा रहे थे। ᱵᱟᱭ᱾ बाय। ᱵᱚᱫᱢᱟᱥ ᱠᱟᱱᱟ ᱩᱱᱤ᱾ ᱟᱨ ᱟᱭᱳ ᱱᱟᱜ ᱧᱮᱞ ᱫᱟ ᱟᱯᱮ ᱥᱮ᱾ बाय, हम पढ़ने जा रहे हैं। पढ़ने जा रहा, ᱢᱚᱪᱟ ᱨᱮ ᱠᱚᱯᱤ ᱮᱢ ᱠᱟᱛᱮ ᱥᱮ? ᱠᱤᱛᱟᱹᱵ ᱢᱚᱪᱟ ᱨᱮ ᱮᱢ ᱠᱟᱛᱮ ᱚᱱᱮ᱾ ᱮᱠ ᱱᱚᱢᱵᱚᱨ ᱵᱚᱫᱢᱟᱥ᱾ 10 का सर्कस, ᱯᱟᱜᱟ ᱯᱟᱜᱽ, ᱰᱟᱜᱟ ᱰᱟᱜᱽ, ᱰᱟ, ᱰᱷᱟ᱾ ᱟᱨ ᱤᱧ ᱱᱤᱛᱚᱜ ᱥᱟᱯᱲᱟᱣ ᱠᱟᱛᱮ ᱚᱰᱚᱠ ᱩᱛᱟᱹᱨ ᱱᱟᱹᱧ ᱵᱷᱟᱹᱭ, ᱟᱨ ᱚᱠᱟᱛᱮ ᱪᱟᱞᱟᱜ ᱠᱟᱹᱱᱟᱹᱧ ᱛᱚ ᱥᱮᱴᱮᱨ ᱠᱟᱛᱮ ᱞᱟᱹᱭ ᱟᱯᱮᱭᱟᱹᱧ ᱚᱠᱟᱛᱮ ᱪᱟᱞᱟᱜ ᱠᱟᱹᱱᱟᱹᱧ᱾ ᱟᱨ ᱪᱮᱫ ᱦᱚᱸ ᱵᱟᱝ, ᱱᱚᱰᱮ ᱵᱮᱜᱽ ᱨᱮ ᱛᱤᱧ ᱵᱚᱛᱚᱨ ᱨᱮ ᱫᱟᱜ ᱢᱮᱱᱟᱜᱼᱟ ᱟᱨ ᱪᱮᱫ ᱦᱚᱸ ᱵᱟᱹᱱᱩᱜ ᱟᱱᱟ᱾ ᱪᱚᱞᱚ ᱥᱮᱴᱮᱨ ᱞᱮᱱ ᱜᱮ ᱢᱟ᱾ ᱟᱨ ᱚᱲᱟᱜ ᱫᱚ ᱥᱤᱧ ᱟᱠᱟᱫ ᱟᱹᱧ ᱛᱚ ᱟᱭᱳ ᱚᱠᱟ ᱥᱮᱫ ᱪᱟᱞᱟᱣ ᱠᱟᱱᱟᱭ? ᱢᱮᱱᱫᱚ ᱨᱤᱢᱤᱞ ᱟᱠᱟᱫ ᱟᱭ ᱟᱹᱰᱤ ᱥᱚᱠᱛᱚ᱾ ᱦᱟᱞᱠᱟ ᱦᱟᱞᱠᱟ ᱨᱤᱢᱤᱞ ᱟᱠᱟᱫᱼᱟᱭ, ᱩᱱᱟᱹᱜ ᱥᱤᱛᱩᱝ ᱵᱟᱭ ᱥᱤᱛᱩᱝ ᱠᱟᱱᱟ᱾ ᱟᱨ ᱱᱤᱛᱚᱜ ᱤᱧ ᱥᱤᱫᱚᱜ ᱠᱟᱱᱟ, ᱪᱷᱚᱠ ᱤᱧ ᱯᱟᱨᱚᱢ ᱠᱮᱫᱼᱟ ᱵᱷᱟᱹᱭ᱾ ᱟᱨ ᱟᱱᱠᱚᱢᱯᱷᱚᱨᱴᱮᱵᱚᱞ ᱜᱤᱧ ᱵᱩᱡᱷᱟᱹᱣᱟ ᱨᱳᱰ ᱨᱮ ᱤᱧ ᱢᱟ ᱵᱷᱤᱰᱤᱭᱳ ᱵᱮᱱᱟᱣ ᱠᱚ᱾ ᱫᱚᱠᱟᱱ ᱦᱮᱡ ᱮᱱᱟᱹᱧ, ᱛᱚ ᱨᱳᱰ ᱵᱟᱭ ᱧᱮᱞᱚᱜ ᱠᱟᱱᱟ ᱵᱷᱟᱹᱭ, ᱯᱩᱨᱟᱹ ᱫᱷᱩᱸᱫᱽᱞᱟᱹ ᱜᱮ ᱧᱮᱞᱚᱜ ᱠᱟᱱᱟ᱾ ᱟᱨ ᱟᱫᱷᱟ ᱜᱷᱚᱱᱴᱟ ᱜᱟᱱ ᱦᱩᱭᱮᱱᱟ᱾ ᱟᱨ ᱱᱤᱛᱚᱜ ᱱᱚᱜᱼᱚᱭ ᱱᱚᱛᱮ ᱨᱮ ᱟᱹᱰᱤ ᱜᱟᱱ ᱥᱟᱢᱟᱱ ᱠᱚ ᱢᱮᱱᱟᱜᱼᱟ, ᱱᱚᱛᱮ ᱨᱮ ᱢᱮᱱᱟᱜᱼᱟ᱾ ᱟᱨ ᱱᱚᱜᱼᱚ ᱱᱚᱣᱟ ᱨᱮ᱾ ᱟᱨ ᱱᱤᱛᱚᱜ ᱥᱮ ᱤᱧ ᱛᱤ ᱛᱮᱱᱟᱜ ᱠᱟᱹᱢᱤ ᱠᱚᱜᱮ ᱠᱚᱨᱟᱣ ᱦᱩᱭᱩᱜ ᱠᱟᱱᱟ, ᱦᱮᱸ ᱥᱮ᱾ ᱟᱨ ᱢᱟᱹᱥᱤᱱᱟᱜ ᱠᱟᱹᱢᱤ ᱠᱚᱫᱚ ᱵᱟᱹᱧ ᱠᱚᱨᱟᱣᱮᱫᱼᱟ, ᱦᱮᱸ ᱥᱮ, ᱯᱷᱤᱞᱦᱟᱞ ᱞᱟᱹᱜᱤᱫ ᱫᱚ᱾ ᱟᱨ ᱪᱤᱠᱟᱹᱭᱟᱢ, ᱞᱟᱭᱤᱯᱷ ᱨᱮ ᱡᱚᱛᱚ ᱦᱚᱲᱟᱜ ᱜᱮ ᱠᱟᱹᱴᱤᱡ ᱠᱟᱹᱴᱤᱡ ᱯᱨᱚᱵᱞᱮᱢ ᱛᱟᱦᱮᱱᱟ᱾ ᱛᱚ ᱤᱧ ᱦᱚᱸ ᱚᱱᱠᱟ ᱜᱮ ᱠᱤᱪᱷᱩ ᱯᱨᱚᱵᱞᱮᱢ ᱨᱮ ᱢᱤᱱᱟᱹᱧᱟ᱾ ᱛᱚ ᱚᱱᱟ ᱞᱟᱹᱜᱤᱫ ᱢᱟᱹᱥᱤᱱ ᱫᱚ ᱱᱚᱜᱼᱚᱭ ᱱᱚᱛᱮ ᱨᱮ ᱢᱮᱱᱟᱜ ᱜᱮᱭᱟ, ᱟᱫᱚ ᱵᱟᱹᱧ ᱪᱟᱞᱟᱜᱼᱟ᱾ ᱚᱱᱟ ᱫᱚ ᱦᱤᱞᱤ ᱱᱟᱜ ᱪᱟᱞᱟᱣᱟ, ᱦᱮᱸ ᱥᱮ, ᱟᱡ ᱜᱮ᱾ ᱤᱧ ᱫᱚ ᱵᱟᱹᱧ ᱪᱟᱞᱟᱣ ᱦᱟᱛᱟᱲᱚᱜᱼᱟ ᱠᱤᱪᱷᱩ ᱫᱤᱱ ᱞᱟᱹᱜᱤᱫ᱾ ᱟᱨ ᱩᱥᱠᱮ ᱵᱟᱫ ᱤᱧ ᱜᱮ ᱦᱟᱸᱜ ᱤᱧ ᱪᱟᱹᱞᱩᱭᱟ, ᱦᱮᱸ ᱥᱮ᱾ ᱯᱷᱤᱞᱦᱟᱞ ᱞᱟᱹᱜᱤᱫ ᱱᱤᱛᱚᱜ ᱛᱷᱚᱲᱟ ᱥᱟ ᱨᱮᱥᱴ ᱧᱚᱜ ᱤᱧ᱾ ᱟᱨ ᱪᱮᱫ ᱡᱚᱛᱚ ᱡᱤᱱᱤᱥ ᱥᱮ ᱵᱷᱤᱰᱤᱭᱳ ᱠᱚᱨᱮ ᱵᱟᱝ ᱥᱮᱭᱟᱨ ᱫᱚᱨᱠᱟᱨ᱾ ᱟᱨ ᱯᱟᱨᱥᱚᱱᱟᱞ ᱪᱤᱡᱽ ᱤᱧ ᱩᱱᱟᱹᱜ ᱵᱟᱹᱧ ᱥᱮᱭᱟᱨᱟ, ᱥᱮ ᱡᱟᱦᱟᱸ ᱥᱮᱭᱟᱨ ᱫᱚᱨᱠᱟᱨ ᱚᱱᱟ ᱫᱚ ᱥᱮᱭᱟᱨᱟ, ᱡᱟᱦᱟᱸ ᱵᱟᱝ ᱥᱮᱭᱟᱨ ᱫᱚᱨᱠᱟᱨ ᱚᱱᱟ ᱫᱚ ᱵᱟᱹᱧ ᱥᱮᱭᱟᱨᱟ᱾ ᱟᱨ ᱪᱚᱞᱚ ᱤᱧ ᱱᱚᱣᱟ ᱠᱚᱜᱮ ᱛᱤ ᱛᱮᱱᱟᱜ ᱠᱟᱹᱢᱤ ᱠᱚ ᱠᱟᱹᱢᱤ ᱠᱚᱨᱟᱧ, 2-3 ᱜᱷᱚᱱᱴᱟ ᱱᱚᱰᱮ ᱛᱟᱦᱮᱱᱟᱹᱧ ᱟᱨ ᱩᱥᱠᱮ ᱵᱟᱫ ᱨᱩᱣᱟᱹᱲᱟᱹᱧ, ᱦᱮᱸ ᱥᱮ᱾ ᱟᱨ ᱮᱥᱮ ᱦᱚᱸ ᱤᱧ ᱥᱮᱠᱮᱱᱰ ᱦᱟᱯ ᱨᱮ ᱦᱮᱡ ᱟᱠᱟᱱᱟ ᱥᱮ, ᱯᱷᱟᱨᱥᱴ ᱦᱟᱯ ᱫᱚ ᱵᱟᱹᱧ ᱦᱮᱡ ᱫᱟᱲᱮᱭᱟᱜ ᱠᱟᱱᱟ ᱥᱮ, ᱥᱮᱛᱟᱜ ᱵᱮᱲᱟ ᱫᱚ ᱥᱮ ᱥᱤᱛᱩᱝ ᱛᱮ ᱩᱱᱟᱹᱜ ᱵᱟᱹᱧ ᱵᱟᱨᱫᱟᱥ ᱫᱟᱲᱮᱭᱟᱜ ᱠᱟᱱᱟ ᱥᱤᱛᱩᱝ᱾ ᱛᱚ ᱚᱱᱟ ᱞᱟᱹᱜᱤᱫ ᱟᱨ ᱨᱳᱰ ᱥᱩᱨ ᱨᱮ ᱥᱮ ᱟᱹᱰᱤ ᱵᱟᱝ ᱴᱷᱤᱠ ᱡᱷᱟᱲᱟ ᱡᱷᱚᱲᱚ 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 ᱥᱟᱲᱟ ᱵᱷᱟᱸ ᱵᱷᱚ ᱥᱟᱰᱮᱭᱟ᱾ ᱟᱨ ᱴᱷᱤᱠ ᱜᱮᱭᱟ ᱱᱟᱦᱟᱜ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ᱾ ᱨᱩᱣᱟᱹᱲᱟᱹᱧ ᱦᱟᱸᱜ ᱛᱤᱱ ᱩᱛᱟᱹᱨ ᱨᱮ ᱱᱚᱰᱮ ᱠᱷᱚᱱᱟᱜ ᱱᱟᱦᱟᱜ ᱤᱱᱠᱟᱹ 6, 6:30 ᱵᱟᱡᱮ ᱞᱮᱠᱟ, ᱭᱟ ᱵᱟᱠᱷᱟᱱ 7 ᱵᱟᱡᱮ ᱞᱮᱠᱟ ᱨᱩᱣᱟᱹᱲᱤᱧ ᱧᱮᱞ ᱠᱮᱫᱟ, ᱦᱮᱸ ᱥᱮ᱾ ᱟᱨ ᱛᱮᱦᱮᱧ ᱫᱚ ᱠᱟᱹᱴᱤᱡ ᱫᱚᱠᱟᱱ ᱠᱚ ᱵᱚᱞᱚ ᱛᱟᱨᱟ ᱧᱚᱜ ᱠᱟᱹᱧ ᱥᱮ, ᱟᱹᱰᱤ ᱫᱤᱱ ᱠᱷᱚᱱ ᱵᱟᱹᱧ ᱵᱚᱞᱚ ᱟᱠᱟᱱᱟ᱾ ᱠᱤᱪᱷᱩ ᱜᱟᱱ ᱥᱟᱢᱟᱱ ᱠᱚ ᱦᱟᱛᱟᱣ ᱢᱮᱱᱟᱜᱼᱟ, ᱛᱚ ᱟᱨ ᱵᱷᱤᱰᱤᱭᱳ ᱫᱚ ᱤᱧ ᱱᱚᱰᱮ ᱜᱤᱧ ᱢᱩᱪᱟᱹᱫ ᱠᱟᱜᱼᱟ᱾ ᱱᱤᱛᱚᱜ ᱠᱟᱹᱢᱤ ᱥᱮ ᱛᱷᱚᱲᱟ ᱟᱫᱷᱟ ᱜᱤᱧ ᱠᱚᱨᱟᱣ ᱟᱠᱟᱫᱟ ᱥᱮ ᱟᱫᱷᱟ᱾ ᱟᱨ ᱴᱷᱤᱠ ᱜᱮᱭᱟ, ᱱᱮᱜᱼᱮ ᱱᱤᱝᱠᱟᱹ ᱜᱮ ᱵᱷᱤᱰᱤᱭᱳ ᱠᱚ ᱵᱤᱪ ᱵᱤᱪ ᱨᱮ ᱠᱚᱨᱟᱣ, ᱰᱮᱞᱤ ᱞᱟᱭᱤᱯᱷ ᱪᱮᱫ ᱟᱹᱜᱩᱭᱟ ᱥᱮ ᱰᱮᱞᱤ ᱞᱟᱭᱤᱯᱷ ᱛᱟᱦᱮᱱᱟ᱾ ᱟᱨ ᱥᱮ ᱟᱨ ᱠᱟᱹᱴᱤᱡ ᱢᱮᱱᱟᱹᱧ ᱰᱮᱞᱤ ᱞᱟᱭᱤᱯᱷ ᱠᱷᱚᱱᱟᱜ ᱠᱟᱹᱴᱤᱡ ᱥᱮ ᱟᱞᱟᱜᱽ ᱫᱷᱟᱨᱟ ᱛᱟᱦᱮᱱ ᱢᱟ, ᱛᱚᱵᱮ ᱮᱱᱟᱝ ᱵᱷᱤᱰᱤᱭᱳ ᱠᱚ ᱤᱧ ᱫᱚ ᱠᱚᱨᱟᱣ ᱥᱟᱱᱟᱧ ᱠᱟᱱᱟ᱾ ᱟᱨ ᱵᱟᱠᱷᱟᱱ ᱰᱮᱞᱤ ᱜᱮ ᱚᱱᱟ ᱜᱮ ᱛᱟᱦᱮᱱᱟ᱾ ᱴᱷᱤᱠ ᱜᱮᱭᱟ, ᱛᱚᱵᱮ ᱱᱟᱯᱟᱭ ᱛᱮᱵᱚ ᱛᱟᱦᱮᱱ ᱢᱟ, ᱨᱟᱹᱥᱠᱟᱹ ᱛᱮᱵᱚ ᱛᱟᱦᱮᱱ ᱢᱟ᱾ ᱟᱨ ᱱᱤᱛᱚᱜ ᱠᱟᱹᱢᱤ ᱨᱮ ᱞᱟᱜᱟᱜ ᱠᱟᱱᱟ᱾